ᱡᱚᱦᱟᱨ ᱜᱮ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱨ ᱱᱚᱣᱟ ᱫᱚ ᱡᱟᱦᱟᱸᱧ ᱵᱷᱤᱰᱤᱭᱳ ᱠᱟᱫᱟ, ᱚᱱᱟ ᱫᱚ 6 ᱛᱟᱹᱨᱤᱠᱷ ᱨᱮᱱᱟᱜ ᱵᱷᱤᱰᱤᱭᱳ ᱠᱟᱱᱟ᱾ ᱤᱧ ᱢᱤᱛᱟᱹ ᱵᱚᱨᱫᱷᱚᱢᱟᱱᱮ ᱪᱟᱞᱟᱜ ᱠᱟᱱᱟ, ᱛᱚ ᱩᱱᱤ ᱜᱮ ᱟᱹᱜᱩ ᱦᱚᱴᱚ ᱠᱟᱭ ᱠᱟᱹᱱᱟᱹᱧ᱾ ᱚᱠᱛᱚ ᱫᱚ 8ᱴᱟ ᱵᱟᱡᱟᱜ ᱠᱟᱱᱟ᱾ ᱟᱨ ᱩᱱ ᱠᱷᱚᱱ ᱜᱮ ᱱᱚᱝᱠᱟ ᱠᱚ ᱵᱷᱤᱲ ᱠᱟᱫᱟ᱾ ᱟᱨ ᱤᱧ ᱢᱤᱛᱟᱹ ᱫᱮᱡ ᱦᱚᱴᱚ ᱠᱟᱛᱮ ᱤᱧ ᱫᱚ ᱵᱟᱹᱭ ᱵᱟᱹᱭ ᱛᱮ ᱱᱤᱛᱚᱜ ᱫᱚᱧ ᱪᱟᱞᱟᱜᱼᱟ ᱨᱩᱢ ᱥᱮᱫ ᱜᱮ᱾ ᱛᱚ ᱪᱚᱞᱚ, ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱦᱟᱹᱵᱤᱡ ᱥᱟᱱᱟᱢ ᱠᱚ ᱧᱮᱞ ᱞᱟᱹᱜᱤᱫ ᱱᱮᱦᱚᱨ ᱛᱟᱦᱮᱸᱭᱮᱱᱟ᱾ ᱟᱨ ᱥᱠᱩᱞ ᱨᱮᱱᱟᱜ ᱡᱤᱭᱚᱱ ᱨᱮᱱᱟᱜ ᱠᱟᱛᱷᱟᱧ ᱩᱭᱦᱟᱹᱨ ᱠᱮᱫᱟ, ᱱᱩᱠᱤᱱ ᱵᱟᱨ ᱦᱚᱲ ᱧᱮᱞ ᱠᱟᱛᱮ ᱛᱤ ᱛᱤ ᱥᱟᱯᱟᱵ ᱠᱟᱛᱮ ᱠᱤᱱ ᱯᱟᱨᱚᱢᱚᱜ ᱠᱟᱱᱟ ᱨᱮᱞ ᱞᱟᱭᱤᱱ᱾ ᱱᱚᱰᱮ ᱦᱮᱡ ᱠᱟᱛᱮ ᱜᱮ ᱤᱧ ᱦᱚᱸ ᱨᱮᱞ ᱞᱟᱭᱤᱱ ᱨᱮᱫᱚ ᱱᱚᱝᱠᱟ ᱯᱟᱨᱚᱢᱤᱧ ᱥᱮᱬᱟ ᱠᱮᱫᱟ, ᱵᱟᱝᱠᱷᱟᱱ ᱫᱚ ᱞᱟᱦᱟ ᱛᱮᱫᱚ ᱵᱟᱹᱧ ᱯᱟᱨᱚᱢ ᱵᱟᱲᱟ ᱟᱠᱟᱱᱟ᱾ ᱛᱚ ᱪᱚᱞᱚ ᱧᱮᱞ ᱯᱮ᱾ ᱟᱨ ᱛᱮᱦᱮᱧ ᱫᱚ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱯᱷᱩᱰ ᱯᱷᱮᱥᱴᱤᱵᱮᱞ ᱦᱩᱭᱩᱜ ᱠᱟᱱᱟ᱾ ᱟᱨ ᱛᱮᱦᱮᱧ ᱪᱚᱞᱚᱧ ᱧᱮᱞ ᱦᱚᱪᱚ ᱵᱚᱱᱟ ᱥᱟᱱᱟᱢ ᱠᱚᱜᱮ ᱪᱮᱫ ᱞᱮᱠᱟ, ᱪᱮᱫ ᱠᱚᱠᱚ ᱟᱹᱜᱩ ᱟᱠᱟᱫᱟ᱾ ᱱᱚᱰᱮ ᱥᱟᱱᱟᱢᱟᱜ ᱜᱮ ᱧᱟᱢᱚᱜ ᱠᱟᱱᱟ, ᱯᱟᱛᱲᱟ ᱯᱤᱴᱷᱟᱹ ᱠᱷᱚᱱᱟᱜ ᱮᱦᱚᱵ ᱠᱟᱛᱮ᱾ ᱛᱚ ᱥᱟᱱᱟᱢ ᱠᱚᱵᱚᱱ ᱧᱮᱞ ᱢᱟ ᱱᱚᱣᱟ ᱵᱷᱤᱰᱤᱭᱳ᱾ ᱟᱨ ᱱᱚᱝᱠᱟ ᱤᱭᱩᱱᱤᱵᱷᱟᱨᱥᱤᱴᱤ ᱨᱮᱱᱟᱜ ᱜᱮ ᱵᱷᱤᱛᱤᱨ ᱨᱮ ᱢᱟᱴᱷ, ᱢᱟᱱᱮ ᱠᱮᱢᱯᱟᱥ ᱨᱮᱱᱟᱜ ᱜᱮ ᱱᱚᱰᱮ ᱢᱤᱫᱴᱮᱱ ᱢᱟᱴᱷ ᱢᱮᱱᱟᱜᱼᱟ, ᱚᱸᱰᱮ ᱜᱮ ᱦᱩᱭᱩᱜ ᱠᱟᱱᱟ᱾ ᱟᱨ ᱱᱚᱣᱟ ᱫᱷᱟᱨᱮ ᱫᱷᱟᱨᱮ ᱛᱮ ᱥᱴᱚᱞ ᱠᱚᱠᱚ ᱵᱟᱹᱭᱥᱟᱹᱣ ᱠᱟᱫᱟ, ᱱᱟᱱᱟ ᱨᱚᱠᱚᱢ ᱡᱚᱢᱟᱜ ᱢᱮᱱᱟᱜᱼᱟ, ᱟᱨ ᱡᱟᱦᱟᱸ ᱫᱚ ᱱᱚᱰᱮᱱ ᱠᱚ ᱤᱭᱩᱱᱤᱵᱷᱟᱨᱥᱤᱴᱤ ᱨᱮᱱ ᱜᱤᱫᱽᱨᱟᱹ ᱜᱮ ᱠᱚ ᱥᱴᱚᱞ ᱠᱚ ᱵᱟᱹᱭᱥᱟᱹᱣ ᱠᱟᱫᱟ᱾ ᱟᱨ ᱡᱷᱚᱛᱚ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱚᱞ ᱰᱤᱯᱟᱨᱴᱢᱮᱱᱴ ᱠᱷᱚᱱᱟᱜ ᱠᱚ ᱟᱹᱜᱩ ᱠᱟᱫᱟ ᱠᱚ᱾ ᱟᱨ ᱱᱚᱰᱮ ᱟᱨ ᱡᱷᱚᱛᱚ ᱠᱷᱚᱱᱟᱜ ᱱᱟᱯᱟᱭ ᱠᱟᱛᱷᱟ, ᱱᱚᱰᱮ ᱯᱟᱛᱲᱟ ᱯᱤᱴᱷᱟᱹ ᱧᱟᱢᱚᱜ ᱠᱟᱱᱟ, ᱥᱟᱨᱡᱚᱢ ᱥᱟᱠᱟᱢ ᱨᱮᱱᱟᱜ ᱯᱟᱛᱲᱟ ᱯᱤᱴᱷᱟᱹ᱾ ᱟᱨ ᱚᱱᱟ ᱫᱚᱠᱚ ᱵᱮᱱᱟᱣ ᱠᱟᱫᱟ ᱠᱚ, ᱢᱟᱱᱮ ᱚᱱᱟ ᱥᱴᱚᱞ ᱫᱚᱠᱚ ᱟᱹᱜᱩ ᱠᱟᱫᱟ ᱠᱚ ᱵᱚᱭᱮᱡᱽ ᱦᱳᱥᱴᱮᱞ ᱨᱮᱱ ᱟᱵᱚᱨᱮᱱ ᱠᱚᱲᱟ ᱜᱤᱫᱽᱨᱟᱹ ᱠᱚ᱾ ᱛᱚ ᱩᱱᱠᱩ ᱦᱚᱸ ᱧᱮᱞ ᱠᱚᱣᱟ ᱵᱚᱱ ᱪᱮᱫ ᱞᱮᱠᱟ ᱠᱚ ᱟᱹᱠᱷᱨᱤᱧ ᱫᱟ᱾ ᱟᱨ ᱡᱷᱚᱛᱚᱣᱟᱜ ᱜᱮ ᱱᱚᱰᱮ ᱠᱚ ᱟᱹᱜᱩ ᱠᱟᱫᱟ, ᱢᱤᱥᱴᱤ ᱠᱷᱚᱱᱟᱜ ᱮᱦᱚᱵ ᱠᱟᱛᱮ, ᱢᱟᱱᱮ ᱡᱟᱦᱟᱸᱭ ᱡᱟᱦᱟᱸ ᱞᱮᱠᱟ ᱠᱚ ᱫᱟᱲᱮ ᱠᱟᱣᱫᱟ ᱠᱚ, ᱠᱚᱨᱟᱣ ᱠᱟᱫᱟ ᱠᱚ᱾ ᱟᱨ ᱱᱚᱜᱼᱚ ᱱᱚᱝᱠᱟ ᱦᱟᱱᱛᱮ ᱱᱟᱛᱮ ᱜᱚᱴᱟ ᱢᱮᱱᱟᱜ ᱠᱚᱣᱟ᱾ ᱚᱸᱰᱮ ᱠᱚ ᱦᱟᱛᱟᱣ ᱮᱫᱟ ᱥᱴᱚᱞ ᱨᱮ, ᱟᱨ ᱚᱱᱠᱟ ᱛᱤᱸᱜᱩ ᱠᱟᱛᱮ ᱠᱚ ᱡᱚᱢ ᱮᱫᱟ᱾ ᱪᱮᱭᱟᱨ ᱨᱮᱱᱟᱜ ᱦᱚᱸ ᱵᱮᱵᱚᱥᱛᱷᱟ ᱢᱮᱱᱟᱜᱼᱟ, ᱠᱤᱱᱛᱩ ᱟᱹᱰᱤ ᱡᱟᱹᱥᱛᱤ ᱫᱚ ᱵᱟᱹᱱᱩᱜᱼᱟ, ᱚᱱᱟ ᱠᱷᱟᱹᱛᱤᱨ ᱦᱟᱸᱰᱮ ᱱᱟᱰᱮ ᱠᱚ ᱛᱤᱸᱜᱩ ᱵᱟᱲᱟ ᱟᱠᱟᱱᱟ ᱠᱚ᱾ ᱫᱚᱠᱟᱱ ᱠᱚ ᱠᱚᱭᱚᱜ ᱠᱚᱭᱚᱜ ᱛᱮᱜᱮ ᱧᱟᱢ ᱠᱮᱫ ᱠᱚᱣᱟᱹᱧ ᱟᱵᱚᱨᱮᱱ ᱱᱩᱠᱩ ᱯᱟᱛᱲᱟ ᱯᱤᱴᱷᱟᱹ ᱠᱚ ᱟᱹᱠᱷᱨᱤᱧ ᱮᱫᱟ ᱠᱚ᱾ ᱟᱨ ᱱᱚᱜᱼᱚᱭ ᱱᱚᱰᱮ ᱯᱤᱴᱷᱟᱹ ᱢᱮᱱᱟᱜᱼᱟ᱾ ᱟᱨ ᱯᱤᱴᱷᱟᱹ ᱫᱚ ᱦᱳᱥᱴᱮᱞ ᱠᱷᱚᱱ ᱠᱚ ᱤᱥᱤᱱ ᱠᱟᱛᱮ ᱠᱚ ᱟᱹᱜᱩᱭᱮᱫᱟ, ᱱᱚᱰᱮ ᱠᱚ ᱟᱹᱠᱷᱨᱤᱧ ᱮᱫᱟ ᱠᱚ᱾ ᱛᱚ ᱚᱱᱟ ᱠᱷᱟᱹᱛᱤᱨ ᱱᱚᱰᱮ ᱠᱚᱢ ᱜᱮ ᱧᱮᱞᱚᱜ ᱠᱟᱱᱟ᱾ ᱟᱨ ᱱᱚᱣᱟ ᱯᱤᱴᱷᱟᱹ ᱨᱮᱭᱟᱜ ᱜᱚᱱᱚᱝ ᱫᱚ ᱛᱟᱦᱮᱸ ᱠᱟᱱᱟ, ᱯᱳᱭᱞᱳ ᱫᱚ ᱛᱟᱦᱮᱸ ᱠᱟᱱᱟ 50 ᱴᱟᱠᱟ, ᱛᱟᱨᱯᱚᱨ ᱯᱚᱨᱮ ᱛᱮᱫᱚ ᱠᱚ 80 ᱴᱟᱠᱟ ᱠᱮᱜᱼᱟ ᱠᱚ᱾ ᱟᱫᱚ ᱮᱱᱛᱮ ᱨᱮᱦᱚᱸ ᱯᱤᱴᱷᱟᱹ ᱫᱚ ᱵᱟᱝ ᱠᱚ ᱠᱩᱲᱟᱹ ᱞᱮᱱᱟ᱾ ᱟᱹᱰᱤ ᱦᱚᱲᱟᱜ ᱜᱮ ᱟᱥᱟ ᱛᱟᱦᱮᱸᱭᱮᱱᱟ ᱯᱟᱛᱲᱟ ᱯᱤᱴᱷᱟᱹ ᱡᱚᱢ ᱨᱮᱱᱟᱜ᱾ ᱟᱞᱮ ᱫᱚᱞᱮ ᱡᱚᱢ ᱠᱮᱫ ᱜᱮᱭᱟᱞᱮ᱾ ᱟᱫᱷᱮᱠ ᱠᱚᱫᱚ ᱵᱟᱝ ᱠᱚ ᱠᱩᱲᱟᱹ ᱞᱮᱱ ᱛᱟᱵᱚᱱᱟ᱾ ᱟᱨ ᱟᱞᱮ ᱫᱚ ᱱᱚᱜᱼᱚᱭ ᱡᱚᱢ ᱫᱟᱞᱮ, ᱢᱤᱫᱴᱮᱱ ᱞᱮ ᱦᱟᱛᱟᱣ ᱠᱟᱫᱟ ᱟᱨ ᱥᱟᱺᱜᱤᱧ ᱧᱚᱜ ᱨᱮᱞᱮ ᱡᱚᱢ ᱮᱫᱟ ᱚᱸᱰᱮ ᱠᱷᱚᱱᱟᱜ᱾ ᱟᱨ ᱯᱟᱛᱲᱟ ᱯᱤᱴᱷᱟᱹ ᱫᱚ ᱟᱹᱰᱤ ᱜᱮ ᱥᱤᱵᱤᱞ ᱛᱟᱦᱮᱸᱜᱼᱟ᱾ ᱱᱚᱜᱼᱚᱭ ᱟᱨ ᱤᱭᱩᱱᱤᱵᱷᱟᱨᱥᱤᱴᱤ ᱨᱮᱱᱟᱜ ᱠᱮᱢᱯᱟᱥ ᱵᱷᱤᱛᱤᱨ ᱨᱮᱜᱮ ᱱᱚᱝᱠᱟ ᱵᱟᱦᱟ ᱵᱟᱜᱟᱱ ᱢᱮᱱᱟᱜᱼᱟ᱾ ᱵᱟᱦᱟ ᱵᱟᱜᱟᱱ ᱧᱮᱞ ᱧᱮᱞ ᱛᱮ ᱤᱧ ᱫᱚ ᱟᱨᱚ ᱵᱟᱡᱟᱨ ᱥᱮᱫ ᱤᱧ ᱪᱟᱞᱟᱜ ᱞᱟᱹᱜᱤᱫᱼᱟ᱾ ᱛᱚ ᱚᱸᱰᱮ ᱢᱮᱞᱟ ᱵᱟᱹᱭᱥᱟᱹᱣ ᱠᱟᱱᱟ ᱟᱨ ᱚᱱᱟ ᱢᱮᱞᱟ ᱦᱚᱸ ᱤᱧᱤᱧ ᱧᱮᱞ ᱫᱟᱨᱟ ᱠᱮᱜᱼᱟ᱾ ᱛᱚ ᱪᱚᱞᱚ ᱥᱟᱱᱟᱢ ᱠᱚᱵᱚᱱ ᱧᱮᱞᱟ᱾ ᱟᱨ ᱚᱱᱟ ᱢᱮᱞᱟ ᱨᱮᱱᱟᱜ ᱧᱩᱛᱩᱢ ᱫᱚ ᱦᱩᱭᱩᱜ ᱠᱟᱱᱟ ᱠᱷᱟᱫᱤ ᱢᱮᱞᱟ᱾ ᱧᱮᱞᱟᱵᱚᱱ ᱪᱚᱞᱚ᱾ ᱱᱚᱣᱟ ᱢᱮᱞᱟ ᱨᱮᱫᱚ ᱛᱤ ᱛᱮ ᱡᱩᱛᱟᱜ ᱜᱮ ᱡᱟᱹᱥᱛᱤ ᱠᱚ ᱟᱹᱜᱩ ᱟᱠᱟᱫᱟ, ᱡᱟᱦᱟᱸ ᱫᱚ ᱛᱤ ᱛᱮᱠᱚ ᱵᱮᱱᱟᱣ ᱟᱠᱟᱫᱟ, ᱦᱟᱛᱮᱨ ᱠᱟᱡᱽ ᱡᱟᱦᱟᱸ ᱵᱚᱱ ᱢᱮᱛᱟᱜᱼᱟ, ᱚᱱᱠᱟᱱᱟᱜ ᱜᱮᱸᱫᱟᱜ ᱠᱚ, ᱚᱲᱟᱜ ᱥᱟᱡᱟᱣᱟᱜ ᱠᱚ, ᱫᱚᱛᱚ, ᱡᱟᱢᱟ ᱠᱚ, ᱟᱨ ᱡᱷᱚᱛᱚ ᱜᱮᱠᱚ ᱟᱹᱜᱩ ᱟᱠᱟᱫᱟ ᱠᱚ᱾ ᱟᱹᱰᱤ ᱢᱚᱡᱽ ᱢᱚᱡᱟᱜ ᱡᱩᱛᱟᱹ ᱠᱚᱠᱚ ᱟᱹᱜᱩ ᱟᱠᱟᱫᱟ ᱠᱚ, ᱞᱩᱛᱩᱨ ᱨᱮᱱᱟᱜ ᱢᱟᱞᱟ, ᱪᱩᱲᱤ, ᱟᱭᱢᱟ ᱡᱤᱱᱤᱥ ᱠᱚ ᱟᱹᱜᱩ ᱟᱠᱟᱫᱟ, ᱫᱚᱢᱮ ᱪᱮᱦᱨᱟ ᱟᱨ ᱫᱟᱢ ᱦᱚᱸ ᱟᱹᱰᱤ ᱵᱟᱹᱲᱛᱤ ᱜᱮᱭᱟ᱾ ᱛᱚ ᱧᱮᱞ ᱵᱟᱲᱟ ᱠᱮᱜᱼᱟ ᱞᱤᱧ, ᱟᱹᱞᱤᱧ ᱫᱚ ᱫᱤᱫᱤ ᱛᱟᱹᱞᱤᱧ ᱞᱤᱧ ᱪᱟᱞᱟᱣ ᱞᱮᱱᱟᱞᱤᱧ᱾ ᱧᱮᱞ ᱢᱟᱞᱤᱧ ᱧᱮᱞ ᱠᱮᱫᱟ, ᱡᱷᱚᱛᱚ ᱜᱮ ᱫᱚᱢᱮ ᱞᱤᱧ ᱠᱩᱥᱤᱭᱟᱜ ᱠᱟᱱ ᱛᱟᱦᱮᱸᱜᱼᱟ, ᱮᱱᱛᱮ ᱨᱮᱦᱚᱸ ᱵᱟᱹᱞᱤᱧ ᱦᱟᱛᱟᱣ ᱫᱟᱲᱮᱭᱟᱫᱟ᱾ ᱯᱚᱨᱮ ᱛᱮᱞᱤᱧ ᱪᱟᱞᱟᱜᱼᱟ, ᱡᱩᱫᱤ ᱥᱚᱢᱵᱷᱚᱵ ᱠᱷᱟᱱ ᱞᱤᱧ ᱦᱟᱛᱟᱣᱟ᱾ ᱟᱨ ᱱᱚᱰᱮ ᱢᱤᱫᱴᱮᱱ ᱡᱤᱱᱤᱥ ᱤᱧ ᱧᱮᱞ ᱠᱮᱫᱟ, ᱡᱟᱦᱟᱸ ᱫᱚ ᱦᱟᱥᱟ ᱨᱮᱱᱟᱜ ᱵᱳᱛᱳᱞ ᱠᱚᱠᱚ ᱵᱮᱱᱟᱣ ᱠᱟᱫᱟ ᱠᱚ, ᱟᱨ ᱟᱹᱰᱤ ᱪᱮᱦᱨᱟ ᱧᱮᱞᱚᱜ ᱠᱟᱱᱟ᱾ ᱧᱮᱞ ᱛᱮᱫᱚ ᱵᱟᱝ ᱴᱷᱤᱠᱟᱹᱜ ᱠᱟᱱᱟ ᱡᱮ ᱱᱚᱣᱟ ᱫᱚ ᱦᱟᱥᱟ ᱨᱮᱱᱟᱜ ᱵᱳᱛᱳᱞ ᱠᱟᱱᱟ᱾ ᱱᱚᱜᱼᱚᱭ ᱧᱮᱞᱚᱜ ᱠᱟᱱ ᱫᱚ ᱱᱚᱣᱟ ᱫᱚ ᱦᱟᱥᱟ ᱛᱮᱠᱚ ᱵᱮᱱᱟᱣ ᱠᱟᱫᱟ, ᱟᱨ ᱴᱩᱯᱤ ᱫᱚ ᱚᱱᱟ ᱯᱞᱟᱥᱴᱤᱠ ᱨᱮᱱᱟᱜ ᱠᱟᱱᱟ᱾ ᱟᱨ ᱱᱚᱣᱟ ᱡᱟᱦᱟᱸ ᱛᱤᱱᱟᱹᱜ ᱧᱮᱞᱚᱜ ᱠᱟᱱᱟ ᱡᱷᱚᱛᱚ ᱜᱮ ᱦᱟᱥᱟ ᱨᱮᱱᱟᱜ ᱠᱟᱱᱟ᱾ ᱟᱹᱰᱤ ᱪᱮᱦᱨᱟ ᱧᱮᱞᱚᱜ ᱠᱟᱱᱟ᱾ ᱟᱨ ᱚᱱᱟ ᱦᱟᱥᱟ ᱨᱮᱱᱟᱜ ᱵᱳᱛᱳᱞ ᱨᱮᱫᱚ ᱫᱟᱜ ᱠᱚ ᱨᱮᱭᱟᱲ ᱨᱮᱭᱟᱲ ᱜᱮ ᱛᱟᱦᱮᱱᱟ᱾ ᱟᱨ ᱛᱤ ᱛᱮ ᱵᱮᱱᱟᱣᱟᱜ ᱞᱩᱛᱩᱨ ᱨᱮᱱᱟᱜ ᱠᱚ, ᱢᱟᱞᱟ ᱠᱚ, ᱱᱚᱜᱼᱚ ᱱᱟ ᱠᱚᱨᱮ ᱢᱮᱱᱟᱜᱼᱟ, ᱟᱹᱰᱤ ᱪᱚᱨᱚᱠ ᱪᱚᱨᱚᱠᱟᱜ ᱜᱮ᱾ ᱟᱨ ᱱᱚᱝᱠᱟ ᱚᱲᱟᱜ ᱥᱟᱡᱟᱣᱟᱜ ᱠᱚᱨᱮᱱᱟᱜ ᱥᱟᱱᱟᱢᱟᱜ ᱜᱮᱠᱚ ᱟᱹᱜᱩ ᱠᱟᱫᱟ᱾ ᱟᱨ ᱱᱚᱣᱟ ᱢᱮᱞᱟ ᱫᱚ ᱢᱮᱫᱽᱱᱤᱯᱩᱨ ᱵᱟᱥ ᱥᱴᱮᱱᱰ ᱥᱩᱨ ᱥᱮᱫ ᱨᱮᱜᱮ ᱦᱩᱭᱩᱜ ᱠᱟᱱᱟ᱾ ᱡᱟᱦᱟᱸᱭ ᱠᱚ ᱢᱮᱫᱽᱱᱤᱯᱩᱨ ᱨᱮ ᱢᱮᱱᱟᱜ ᱯᱮᱭᱟ, ᱢᱮᱞᱟ ᱧᱮᱞ ᱯᱮ ᱦᱤᱡᱩᱜ ᱠᱟᱱᱟ ᱥᱮ ᱵᱟᱝ? ᱱᱚᱜᱼᱚ ᱱᱚᱰᱮ ᱜᱮ ᱫᱤᱫᱤ ᱛᱟᱹᱞᱤᱧ ᱟᱹᱞᱤᱧ ᱡᱩᱛᱟᱹ ᱞᱤᱧ ᱦᱟᱛᱟᱣ ᱠᱮᱜᱼᱟ, ᱟᱨ ᱚᱱᱮ ᱚᱱᱟᱴᱟᱜ ᱡᱩᱛᱟᱹ ᱞᱤᱧ ᱦᱟᱛᱟᱣ ᱠᱮᱜᱼᱟ᱾ ᱪᱮᱫ ᱞᱮᱠᱟ ᱧᱮᱞᱚᱜ ᱠᱟᱱᱟ ᱞᱟᱹᱭ ᱯᱮ᱾ ᱵᱟᱡᱟᱨ ᱥᱮᱫ ᱠᱷᱚᱱ ᱨᱩᱣᱟᱹᱲ ᱠᱟᱛᱮ ᱨᱮᱦᱚᱸ ᱟᱹᱞᱤᱧ ᱫᱚ ᱛᱷᱟᱨᱰ ᱜᱮᱴ ᱥᱮᱫ ᱞᱮᱠᱟᱛᱮ ᱤᱧ ᱞᱤᱧ ᱵᱚᱞᱚᱭᱮᱱᱟ ᱤᱭᱩᱱᱤᱵᱷᱟᱨᱥᱤᱴᱤ᱾ ᱛᱚ ᱛᱚᱠᱷᱚᱡ ᱦᱚᱸ ᱦᱩᱭᱩᱜ ᱠᱟᱱ ᱛᱟᱦᱮᱸᱫ ᱜᱮᱭᱟ, ᱢᱟᱱᱮ ᱯᱷᱩᱰ ᱯᱷᱮᱥᱴᱤᱵᱮᱞ ᱮᱠᱷᱚᱱᱳ ᱟᱹᱣᱨᱤ ᱢᱩᱪᱟᱹᱫᱚᱜᱼᱟ᱾ ᱛᱚ ᱧᱮᱞᱮᱫ ᱠᱚᱣᱟᱞᱤᱧ ᱫᱚᱢᱮ ᱠᱚ ᱮᱱᱮᱡ ᱮᱫ ᱛᱟᱦᱮᱸ ᱟᱠᱚ᱾ ᱛᱚ ᱟᱹᱞᱤᱧ ᱫᱚ ᱱᱚᱣᱟ ᱠᱚ ᱮᱱᱮᱡ ᱠᱚ ᱧᱮᱞ ᱠᱟᱛᱮ ᱟᱫᱚ ᱪᱟᱞᱟᱜ ᱟᱹᱞᱤᱧ ᱦᱟᱸᱜ ᱱᱤᱛᱚᱜ ᱦᱟᱸᱜ᱾ ᱵᱷᱤᱰᱤᱭᱳ ᱫᱚ 8 ᱛᱟᱹᱨᱤᱠᱷ ᱨᱮᱱᱟᱜ ᱵᱷᱤᱰᱤᱭᱳ ᱠᱟᱱᱟ ᱟᱨ ᱱᱚᱰᱮ ᱥᱟᱞᱵᱩᱱᱤ ᱨᱮ ᱟᱞᱮᱭᱟᱜ ᱥᱮᱱᱴᱟᱨ ᱯᱟᱲᱟᱣ ᱠᱟᱱᱟ ᱟᱨ ᱢᱟᱲᱟᱝ ᱧᱚᱜ ᱨᱮᱞᱮ ᱦᱮᱡ ᱟᱠᱟᱱ ᱛᱮ ᱱᱚᱣᱟ ᱠᱚᱨᱮ ᱞᱮ ᱫᱩᱲᱩᱵ ᱵᱟᱲᱟ ᱟᱠᱟᱱᱟ᱾ ᱟᱞᱮ ᱵᱟᱹᱫᱽ ᱨᱮ ᱫᱩᱲᱩᱵᱟᱜ ᱠᱚᱞᱮ ᱤᱫᱤ ᱠᱟᱫᱟ᱾ ᱟᱹᱰᱤ ᱪᱮᱦᱨᱟ, ᱢᱟᱱᱮ ᱯᱚᱨᱤᱠᱠᱷᱟ ᱮᱢ ᱞᱮ ᱪᱟᱞᱟᱣ ᱟᱠᱟᱱ ᱞᱮᱠᱟ ᱫᱚ ᱵᱟᱝ ᱵᱩᱡᱷᱟᱹᱜ ᱠᱟᱱ ᱛᱟᱦᱮᱸᱜᱼᱟ, ᱯᱤᱠᱱᱤᱠ ᱞᱮ ᱦᱮᱡ ᱟᱠᱟᱱ ᱞᱮᱠᱟ ᱵᱩᱡᱷᱟᱹᱜ ᱠᱟᱱ ᱛᱟᱦᱮᱸᱜᱼᱟ᱾ ᱟᱹᱰᱤ ᱪᱮᱦᱨᱟ ᱢᱟᱴᱷ ᱛᱟᱞᱟ ᱨᱮᱞᱮ ᱫᱩᱲᱩᱵ ᱟᱠᱟᱱᱟᱞᱮ᱾ ᱛᱟᱨᱯᱚᱨ ᱱᱚᱝᱠᱟ ᱵᱤᱱᱤᱰ ᱮᱢ ᱦᱩᱭᱩᱜᱼᱟ, ᱛᱟᱨᱯᱚᱨ ᱨᱩᱣᱟᱹᱲ ᱦᱩᱭᱩᱜᱼᱟ᱾ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱧᱟᱯᱟᱢ ᱟᱵᱚᱱ ᱟᱨ ᱢᱤᱫᱴᱮᱱ ᱱᱟᱣᱟ ᱵᱷᱤᱰᱤᱭᱳ ᱨᱮ᱾ ᱩᱱ ᱦᱟᱹᱵᱤᱡ ᱥᱟᱱᱟᱢ ᱠᱚ ᱱᱟᱭᱛᱮ ᱱᱟᱯᱟᱭ ᱛᱮ ᱛᱟᱦᱮᱱ ᱯᱮ᱾ ᱟᱨ ᱱᱚᱜᱼᱚᱭ ᱛᱚᱨᱟᱱ ᱮᱛᱠᱟ ᱡᱚ ᱚᱠᱚᱭ ᱠᱚ ᱵᱟᱯᱮ ᱧᱮᱞ ᱟᱠᱟᱫᱟ, ᱠᱚᱢᱮᱱᱴ ᱨᱮ ᱞᱟᱹᱭ ᱦᱚᱴᱚ ᱠᱟᱜ ᱯᱮ᱾